ᱠᱚᱲᱟ ᱢᱤᱫᱴᱮᱡ ᱠᱚᱲᱟ ᱦᱚᱸ ᱵᱟᱹᱧ ᱧᱟᱢ ᱫᱟᱲᱮᱭᱟᱠᱚ ᱠᱟᱱᱟ᱾ ᱡᱟᱦᱟᱸ ᱞᱮᱠᱟᱛᱮ ᱢᱤᱫᱴᱮᱡ ᱠᱚᱲᱟ ᱧᱟᱢ ᱞᱮᱠᱚ ᱠᱷᱟᱱ ᱵᱟᱝ, ᱱᱚᱝᱠᱟᱧ ᱫᱩᱞᱟᱹᱲ ᱠᱚᱣᱟ, ᱱᱚᱝᱠᱟᱧ ᱫᱩᱞᱟᱹᱲ ᱠᱚᱣᱟ, ᱫᱩᱞᱟᱹᱲ ᱠᱚᱣᱟ᱾ ᱢᱮᱱᱠᱷᱟᱱ ᱢᱤᱫᱴᱮᱡ ᱜᱮ ᱵᱟᱹᱧ ᱧᱟᱢᱮᱫ ᱠᱚᱣᱟ᱾ ᱟᱪᱪᱷᱟ, ᱛᱟᱺᱜᱤ ᱛᱟᱲᱟᱜ ᱨᱮ ᱛᱟᱦᱮᱱᱚᱜᱼᱟ᱾ ᱠᱚᱲᱟᱧ ᱧᱟᱢ ᱫᱟᱲᱮᱭᱟᱠᱚ ᱠᱟᱱᱟ ᱥᱮ ᱵᱟᱹᱧ ᱧᱟᱢ ᱫᱟᱲᱮᱭᱟᱠᱚ ᱠᱟᱱᱟ? ᱢᱟᱦᱟᱡᱚᱱ ᱴᱷᱮᱱ ᱠᱟᱹᱢᱤ ᱠᱟᱹᱢᱤ ᱛᱮᱜᱮ ᱨᱚᱸᱜᱟ ᱪᱟᱵᱟᱭᱮᱱᱟ᱾ ᱟᱹᱰᱤ ᱨᱚᱸᱜᱟ ᱵᱚᱦᱚᱜ, ᱤᱧ ᱢᱟᱨᱟᱝ ᱵᱟᱵᱟ ᱪᱮᱯ ᱪᱮᱯᱮᱭᱟ᱾ ᱟᱹᱰᱤ ᱫᱩᱠ ᱨᱮᱭᱟᱜ ᱠᱚᱥᱴᱚ᱾ ᱩᱱᱟᱹᱜ ᱞᱟᱹᱴᱩᱧ ᱵᱟᱲᱟᱭ ᱠᱟᱹᱧ᱾ ᱠᱚᱪᱞᱟ ᱥᱮ ᱪᱮᱫ ᱠᱚ ᱢᱮᱛᱟᱜ ᱠᱟᱱᱟ? ᱥᱮ ᱠᱚᱪᱨᱟ? ᱚᱱᱟ ᱟᱛᱳ ᱨᱮ ᱢᱮᱞᱟ ᱞᱟᱜᱟᱣ ᱠᱟᱱᱟ᱾ ᱪᱟᱞᱟᱣ ᱤᱧ ᱥᱟᱞᱟ ᱵᱟᱨ ᱵᱟᱹᱴᱤ ᱦᱟᱺᱰᱤ ᱧᱩᱭᱟ, ᱠᱩᱲᱤᱧ ᱯᱟᱴᱟᱣ ᱠᱚᱣᱟ᱾ ᱠᱩᱲᱤ ᱵᱟᱹᱧ ᱯᱟᱴᱟᱣ ᱫᱟᱲᱮᱭᱟᱭᱟ, ᱥᱟᱞᱟ ᱢᱤᱫᱴᱮᱱ ᱵᱩᱰᱷᱤᱧ ᱯᱟᱴᱟᱣᱮᱭᱟ᱾ ᱥᱟᱞᱟ ᱵᱟᱨ ᱫᱤᱱ ᱫᱚᱦᱚᱭᱟ, ᱪᱮᱫ ᱛᱮᱯᱮ ᱜᱚᱡᱚᱜᱼᱟ ᱩᱱᱤ? ᱟᱨᱦᱚᱸ ᱪᱮᱧ ᱰᱤᱞᱤᱴ᱾ ᱟᱫᱚᱧ ᱜᱚᱴᱟᱣ ᱠᱟᱜ, ᱥᱟᱞᱟ ᱚᱱᱟ ᱠᱷᱚᱛᱨᱟ ᱟᱫᱚᱧ ᱛᱤᱭᱟᱹᱜ ᱠᱟᱹᱧ, ᱚᱱᱟ ᱴᱟᱺᱰᱤ ᱨᱮ ᱥᱟᱞᱟ ᱵᱚᱞ ᱜᱟᱛᱮ ᱦᱚᱪᱚᱭᱮᱫ ᱠᱚᱣᱟ᱾ ᱚᱸᱰᱮᱧ ᱪᱟᱞᱟᱣ, ᱚᱸᱰᱮ ᱦᱟᱺᱰᱤ ᱫᱚᱠᱟᱱ ᱧᱮᱞ ᱠᱟᱜᱼᱟ᱾ ᱚᱸᱰᱮᱧ ᱪᱟᱞᱟᱣᱟ ᱟᱨ ᱪᱟᱞᱟᱣ ᱠᱟᱛᱮ ᱜᱮ ᱠᱩᱲᱤ ᱯᱟᱴᱟᱣ ᱫᱚ ᱮᱦᱚᱵᱟ᱾ ᱡᱩᱫᱤ ᱱᱚᱛᱮ ᱨᱮ ᱵᱟᱹᱧ ᱧᱟᱢ ᱠᱚᱣᱟ, ᱥᱟᱞᱟ ᱵᱷᱤᱛᱨᱤ ᱥᱮᱫ ᱤᱧ ᱵᱚᱞᱚᱜᱼᱟ᱾ ᱟᱛᱳ ᱵᱷᱤᱛᱨᱤ ᱤᱧ ᱵᱚᱞᱚᱜᱼᱟ, ᱚᱸᱰᱮ ᱠᱩᱲᱤᱧ ᱯᱟᱴᱟᱣ ᱠᱚᱣᱟ᱾ ᱵᱟᱝ, ᱱᱚᱛᱮ ᱵᱷᱤᱛᱨᱤ ᱥᱮᱫ ᱤᱧ ᱪᱟᱞᱟᱣ ᱞᱮᱱ ᱜᱮ᱾ ᱟᱨᱮ ᱥᱟᱞᱟ, ᱚᱠᱚᱭ ᱯᱮ ᱟᱭᱢᱟ ᱠᱩᱲᱤᱭᱟ? ᱵᱟᱝ, ᱚᱸᱰᱮᱧ ᱥᱮᱱ ᱞᱮᱱ ᱜᱮ, ᱩᱥᱟᱹᱨᱟ ᱥᱮᱱ ᱠᱟᱛᱮ ᱠᱩᱲᱤᱧ ᱯᱟᱴᱟᱣ ᱠᱚᱣᱟ᱾ ᱣᱟᱦ, ᱣᱟᱦ, ᱣᱟᱦ᱾ ᱯᱟᱴᱟᱣ ᱠᱮᱫᱮᱭᱟ᱾ ᱮᱭ, ᱵᱟᱢ ᱧᱮᱧᱮᱞ ᱠᱟᱱᱟ? ᱠᱩᱲᱤ ᱜᱤᱫᱽᱨᱟᱹ ᱟᱧᱪᱟᱨ ᱠᱚ ᱵᱟᱲᱟᱭᱮᱫᱟ᱾ क्या हुआ? क्या हुआ, क्या हुआ? तेरा ᱟᱧᱪᱟᱨ ᱠᱚ ᱵᱟᱲᱟᱭᱮᱫᱟ, क्या हुआ? ᱟᱧᱪᱟᱨ में क्या होगा? ᱵᱟᱝ, ᱱᱩᱭ ᱫᱚ ᱦᱚᱲ ᱠᱟᱱᱟᱭ ᱥᱮ ᱫᱤᱠᱩ ᱠᱟᱱᱟ? ᱪᱮᱫ ᱠᱟᱛᱷᱟ ᱦᱚᱸ ᱵᱟᱭ ᱵᱩᱡᱷᱟᱹᱣ ᱫᱟ᱾ ᱦᱚᱲ ᱠᱟᱱᱟ ᱥᱮ ᱫᱤᱠᱩ ᱠᱟᱱᱟ ᱵᱟᱢ ᱵᱩᱡᱷᱟᱹᱣ ᱫᱟ ᱤᱧ ᱫᱚ? ᱤᱧ ᱫᱚ ᱟᱹᱰᱤᱭᱟᱹ ᱠᱟᱱᱟ᱾ ᱟᱫᱚ ᱟᱹᱰᱤᱭᱟᱹ ᱪᱮᱫ ᱠᱚ ᱢᱮᱛᱟ ᱠᱚᱣᱟ? ᱦᱚᱲ ᱠᱚᱲᱟ ᱠᱟᱱᱟ ᱵᱟᱝ, ᱵᱟᱹᱧ ᱨᱚᱲᱟ᱾ तो कहाँ के मिलो? ये? ᱠᱮᱫᱟ᱾ ᱪᱮᱫ ᱠᱟᱛᱷᱟᱭ ᱨᱚᱲ ᱠᱮᱫᱟ ᱢᱟᱥᱮ? ᱮᱭ, ᱦᱚᱲ ᱫᱚ ᱫᱤᱠᱩ ᱠᱟᱱᱟ ᱵᱚᱞᱮ, ᱦᱚᱲ ᱫᱚ ᱵᱟᱢ ᱨᱚᱲ ᱫᱟᱲᱮᱭᱟᱜ ᱠᱟᱱᱟ? ᱤᱧ? ᱦᱮᱸ? ᱞᱮ ᱦᱚᱲ ᱛᱮ ᱨᱚᱲᱟᱭ ᱠᱟᱱᱟ ᱫᱚ᱾ अच्छा। ᱪᱮᱫ? क्या हुआ? क्या हुआ? क्या हुआ? क्या हुआ? ᱦᱮᱸ, ᱢᱤᱫ ᱠᱟᱛᱮ ᱫᱤᱠᱩ ᱛᱮ ᱨᱚᱲ ᱫᱟ, ᱢᱤᱫ ᱠᱟᱛᱮ ᱦᱚᱲ ᱛᱮ ᱨᱚᱲ ᱫᱟ, ᱠᱭᱟ ᱦᱩᱣᱟ, ᱠᱭᱟ ᱦᱩᱣᱟ? ᱵᱟᱝ ᱵᱚᱞᱮ ᱛᱷᱚᱲᱟ ᱵᱟᱲᱟᱭ ᱤᱧ ᱛᱷᱚᱲᱟ ᱦᱚᱲ ᱵᱟᱲᱟᱭ᱾ आएगा, आएगा। बाप रे, आएगा। ᱤᱧ ᱫᱚ ᱡᱚᱞᱦᱟ ᱠᱚᱲᱟ ᱠᱟᱹᱱᱟᱹᱧ᱾ ᱤᱧ ᱫᱚ ᱦᱚᱲ ᱠᱩᱲᱤ ᱠᱟᱹᱱᱟᱹᱧ, ᱡᱚᱞᱦᱟ ᱠᱚᱲᱟ ᱫᱚ ᱟᱹᱰᱤ ᱠᱟᱡᱟᱠ ᱤᱧ ᱨᱟᱸᱜᱟᱣ ᱠᱚᱣᱟ᱾ ᱤᱧ ᱦᱚᱲ ᱠᱩᱲᱤ ᱟᱹᱰᱤ ᱢᱚᱡᱽ ᱠᱩᱥᱤ᱾ ᱮᱭ, ᱮᱭ! ᱞᱟᱡᱟᱣ ᱥᱚᱨᱚᱢ ᱵᱟᱹᱱᱩᱜ ᱛᱟᱢᱟ? ᱩᱱᱟᱹᱜ ᱞᱟᱹᱴᱩ ᱟᱡᱽᱜᱟᱨ ᱫᱚᱥᱤᱢ ᱟᱲᱟᱜ ᱟᱠᱟᱫ ᱟᱨ ᱵᱟᱵᱟ ᱦᱚᱲ ᱴᱷᱮᱱ ᱮᱢ ᱛᱟᱹᱠᱤᱡᱚᱜ ᱠᱟᱱᱟ, ᱦᱮᱸ? ᱤᱧᱟᱹᱜ ᱞᱟᱡᱟᱣ ᱥᱚᱨᱚᱢ ᱵᱟᱹᱱᱩᱜ ᱛᱟᱢᱟ? ᱟᱢ ᱠᱚᱲᱟ ᱜᱤᱫᱽᱨᱟᱹ ᱦᱩᱭ ᱠᱟᱛᱮ ᱠᱩᱲᱤ ᱜᱤᱫᱽᱨᱟᱹ ᱟᱧᱪᱟᱨ ᱵᱟᱢ ᱚᱲᱟᱜ ᱠᱟᱱᱟ? ᱠᱚᱲᱟ ᱜᱤᱫᱽᱨᱟᱹ ᱡᱩᱫᱤ ᱠᱩᱲᱤ ᱜᱤᱫᱽᱨᱟᱹ ᱟᱧᱪᱟᱨ ᱵᱟᱭ ᱚᱲᱟᱜ ᱫᱚ ᱪᱮᱫ ᱚᱲᱟᱜ? ᱰᱷᱚᱸᱰ ᱵᱚᱦᱚᱜ ᱠᱟᱱᱟᱭ᱾ ᱟᱨ ᱟᱢ ᱠᱩᱠᱩ ᱵᱚᱦᱚᱜ ᱠᱟᱱᱟᱭ, ᱠᱩᱠᱩ ᱵᱚᱦᱚᱜ ᱠᱟᱱᱟᱭ᱾ ᱥᱟᱞᱟ ᱰᱟᱹᱵᱨᱤ ᱱᱟᱹᱛᱷᱩ᱾ ᱮ, ᱰᱟᱹᱵᱨᱤ ᱰᱟᱹᱵᱨᱤ ᱟᱞᱚᱢ ᱢᱮᱛᱟᱹᱧᱟ, ᱵᱩᱡᱷᱟᱹᱣ ᱠᱮᱫᱟ? ᱵᱚᱦᱚᱜ ᱠᱚ ᱦᱟᱛᱟᱣ ᱠᱮᱫ ᱢᱮᱭᱟ᱾ ᱚᱠᱚᱭ ᱤᱧ? ᱳᱭ, ᱡᱤᱥᱤᱯᱤ ᱛᱮᱠᱚ ᱛᱮᱞ ᱞᱮᱫᱮᱭᱟ, ᱟᱨᱦᱚᱸ ᱥᱯᱨᱤᱝ ᱞᱮᱠᱟᱧ ᱨᱟᱠᱟᱵ ᱮᱱᱟ᱾ ᱱᱤᱭᱟᱹ ᱢᱟ ᱠᱟᱹᱴᱤᱡ ᱠᱟᱹᱱᱟᱹᱧ ᱜᱮᱭᱟ, ᱠᱟᱹᱴᱤᱡ ᱠᱟᱹᱱᱟᱹᱧ ᱤᱧ ᱛᱮ᱾ ᱛᱚᱵᱮ ᱵᱚᱭᱮᱥ ᱤᱧ ᱠᱚᱢᱟᱣ ᱠᱟᱫᱟ, ᱪᱮᱫ ᱮᱢ ᱵᱟᱲᱟᱭᱟ? ᱛᱚᱵᱮ ᱤᱧ ᱱᱤᱛᱚᱜ 5 ᱥᱟᱞ ᱛᱤᱧ ᱭᱟ᱾ ᱤᱧᱟᱹᱜ ᱩᱢᱮᱨ 5 ᱥᱟᱞ᱾ ᱛᱚᱵᱮ ᱟᱢ ᱞᱮᱠᱟ 50 ᱥᱟᱞ ᱛᱷᱚᱨ ᱵᱟᱝ ᱠᱟᱱᱟ? ᱩᱱᱤ ᱵᱟᱭ ᱯᱟᱴᱟᱣᱟ᱾ ᱟᱸᱡᱚᱢ ᱢᱮ, ᱠᱚᱢ ᱥᱚᱢ ᱚᱲᱟᱜ ᱨᱮᱱ ᱠᱚᱲᱟᱧ ᱵᱟᱝ ᱠᱟᱹᱱᱟᱹᱧ᱾ ᱛᱚᱵᱮ ᱢᱤᱫ ᱫᱚᱢ ᱱᱚᱣᱟ ᱫᱩᱣᱟᱹᱨᱮᱢ ᱛᱮᱢ ᱵᱚᱞᱚ ᱞᱮᱱᱠᱷᱟᱱ ᱦᱟᱱᱟ ᱫᱩᱣᱟᱹᱨ ᱵᱟᱢ ᱧᱮᱞ ᱢᱩᱪᱟᱹᱫᱟ, ᱟᱨᱦᱚᱸᱢ ᱧᱮᱞ ᱪᱟᱵᱟ ᱜᱚᱫ ᱠᱟᱜᱼᱟ᱾ ᱩᱱᱟᱹᱜ ᱜᱟᱱ ᱫᱩᱣᱟᱹᱨ᱾ ᱪᱮᱫ ᱮᱢ ᱥᱚᱭᱫᱟ? ᱵᱟᱲᱟᱭ ᱜᱮᱭᱟᱢ? ᱟᱞᱮ ᱚᱲᱟᱜ ᱨᱮ ᱪᱮᱫ ᱠᱚ ᱢᱮᱱᱟᱜᱼᱟ? ᱯᱩᱱᱭᱟ ᱡᱤᱥᱤᱯᱤ ᱢᱮᱱᱟᱜᱼᱟ᱾ ᱦᱮᱸ, ᱢᱤᱫᱴᱮᱱ ᱦᱚᱸ ᱵᱷᱩᱞᱟᱹᱜ ᱵᱟᱹᱱᱩᱜᱼᱟ᱾ ᱠᱩᱞᱦᱤ ᱛᱮᱯᱮ ᱤᱫᱤᱭᱮᱫᱟ, ᱰᱷᱩᱞᱟ ᱫᱚ ᱵᱟᱹᱱᱩᱜ ᱛᱟᱯᱮᱭᱟ? ᱵᱟᱝ᱾ ᱟᱫᱚ ᱪᱤᱠᱟᱹᱛᱮ ᱠᱟᱹᱢᱤ ᱴᱷᱮᱡ ᱫᱚᱯᱮ ᱤᱫᱤᱭᱮᱫᱟ? ᱦᱮᱸ? ᱪᱤᱠᱟᱹᱛᱮ ᱯᱮ ᱤᱫᱤᱭᱮᱫᱟ? ᱦᱮᱸ, ᱤᱧ ᱫᱟᱫᱟᱭ ᱠᱤᱨᱤᱧ ᱠᱟᱜᱼᱟ ᱭᱟ᱾ ᱟᱢ ᱫᱟᱫᱟ ᱠᱤᱨᱤᱧ ᱠᱟᱫᱟ? ᱦᱮᱸ, ᱤᱧ ᱫᱟᱫᱟ ᱧᱩᱛᱩᱢᱮᱢ ᱵᱟᱲᱟᱭ ᱜᱮᱭᱟ? ᱪᱮᱫ? ᱦᱮᱸ, ᱵᱚᱛᱚᱨ ᱛᱮᱢ ᱛᱷᱩᱛᱤᱭᱟ ᱚᱱᱠᱟ᱾ ᱪᱮᱫ? ᱪᱮᱫ ᱛᱟᱭ ᱧᱩᱛᱩᱢ ᱟᱢ ᱫᱟᱫᱟᱣᱟᱜ? ᱢᱚᱬᱮ ᱜᱚᱴᱮᱡ ᱰᱟᱢᱯᱟᱨ ᱢᱮᱱᱟᱜ ᱛᱟᱞᱮᱭᱟ᱾ ᱛᱚᱵᱮ ᱢᱤᱫᱴᱮᱱ ᱦᱚᱸ ᱪᱟᱠᱟ ᱵᱟᱹᱱᱩᱜᱼᱟ᱾ ᱚᱠᱟ ᱚᱱᱟ? ᱚᱱᱟ ᱮᱠᱷᱮᱱ ᱠᱚᱭᱞᱟ ᱠᱚ ᱞᱳᱰ ᱫᱟ ᱟᱨ ᱠᱚ ᱤᱫᱤᱭᱮᱫᱟ᱾ ᱟᱪᱪᱷᱟ᱾ ᱟᱫᱚ ᱟᱢ ᱫᱟᱫᱟ ᱧᱩᱛᱩᱢ ᱫᱚ? ᱤᱧ ᱫᱟᱫᱟ ᱧᱩᱛᱩᱢ? ᱤᱧ ᱫᱟᱫᱟ ᱧᱩᱛᱩᱢ ᱦᱩᱭᱩᱜ ᱠᱟᱱᱟ ᱢᱳᱫᱤ ᱥᱚᱨᱠᱟᱨ᱾ ᱟᱢ ᱫᱟᱫᱟ ᱧᱩᱛᱩᱢ ᱫᱚ ᱢᱳᱫᱤ ᱥᱚᱨᱠᱟᱨ? ᱛᱚᱵᱮ? ᱩᱱᱤ ᱪᱟᱸᱫᱽᱞᱟ? ᱪᱟᱸᱫᱽᱞᱟ ᱟᱞᱚᱢ ᱢᱮᱛᱟᱭᱟ᱾ ᱩᱱᱤ ᱪᱮᱫ ᱛᱮ ᱵᱟᱝ ᱠᱟᱛᱮ ᱵᱟᱲᱟᱭᱟᱢ? ᱪᱮᱫ ᱛᱮ? ᱵᱩᱫᱽᱫᱷᱤ ᱡᱳᱨ ᱛᱮ᱾ ᱵᱩᱫᱽᱫᱷᱤ ᱡᱳᱨ ᱛᱮ? ᱛᱚᱵᱮ ᱩᱱᱤ ᱡᱟᱹᱥᱛᱤ ᱵᱩᱫᱽᱫᱷᱤ ᱦᱮᱡ ᱟᱫᱮᱭᱟ, ᱨᱚᱜᱟ ᱩᱵ ᱫᱚ ᱚᱴᱟᱝ ᱮᱱ ᱛᱟᱭᱟ᱾ ᱟᱫᱚ ᱵᱩᱫᱽᱫᱷᱤ ᱦᱮᱡ ᱟᱫᱮᱭᱟ, ᱩᱵ ᱚᱴᱟᱝ ᱮᱱ ᱛᱟᱭᱟ, ᱟᱫᱚᱢ ᱥᱟᱵ ᱟᱴᱠᱟᱣ ᱠᱮᱫᱟ? ᱟᱨᱮ ᱟᱞᱚᱢ ᱢᱮᱱᱟ, ᱚᱱᱟ ᱩᱵ ᱟᱴᱠᱟᱣ ᱞᱟᱹᱜᱤᱫ ᱚᱱᱟ JCB ᱨᱮ ᱵᱷᱩᱨᱟᱹᱜᱼᱟ, ᱦᱮᱸ᱾ ᱚᱱᱟ ᱨᱮ ᱛᱚᱞ ᱟᱴᱠᱟᱣ ᱞᱮᱫᱟ᱾ ᱨᱚᱜᱟ ᱦᱚᱸ ᱚᱱᱟ ᱦᱚᱸᱭ ᱠᱤᱨ ᱠᱮᱫ᱾ ᱚᱱᱟ ᱥᱩᱫᱷᱟᱹᱨ ᱠᱟᱱᱟ? ᱚᱱᱟ ᱥᱩᱫᱷᱟᱹᱨ ᱠᱟᱱᱟ, ᱚᱱᱟ ᱛᱮᱜᱮ ᱵᱟᱹᱱᱩᱜᱼᱟ ᱢᱤᱫᱴᱮᱱ ᱨᱮᱦᱚᱸ᱾ ᱴᱟᱠᱟ ᱪᱮᱛᱟᱱ ᱨᱮᱧ ᱛᱟᱦᱮᱱ ᱠᱟᱱᱟ ᱭᱟ᱾ ᱴᱟᱠᱟ ᱪᱮᱛᱟᱱ ᱨᱮ? ᱛᱚᱵᱮ ᱦᱩᱲᱩ ᱪᱮᱛᱟᱱ ᱨᱮᱧ ᱯᱩᱛᱩᱭᱫᱟ᱾ ᱦᱩᱲᱩ ᱪᱮᱛᱟᱱ ᱨᱮ ᱯᱩᱛᱩᱭᱫᱟ? ᱛᱚᱵᱮ ᱠᱚᱢ ᱥᱚᱢ ᱨᱮ ᱠᱚᱲᱟ ᱜᱤᱫᱽᱨᱟᱹ ᱥᱮ ᱪᱮᱫ? ᱟᱨ ᱵᱟᱠᱷᱟᱡ ᱫᱚ ᱪᱩᱴᱤᱭᱟᱹ ᱨᱮᱸᱜᱮᱡ ᱛᱮ ᱜᱚᱡ ᱪᱟᱵᱟᱜ ᱠᱟᱱᱟ᱾ ᱛᱟᱦᱮᱱ ᱯᱟᱸᱡᱟᱭᱮᱢ ᱨᱮᱸᱜᱮᱡ ᱛᱮ ᱟᱨᱦᱚᱸ ᱵᱟᱢ ᱜᱚᱡ ᱮᱱ᱾ ᱪᱮᱫ ᱯᱮ ᱢᱮᱱᱫᱟ ᱪᱮᱫ? ᱟᱪᱪᱷᱟ᱾ ᱚᱱᱛᱮ ᱫᱚ ᱟᱞᱚᱢ ᱟᱸᱡᱚᱢᱟ, ᱩᱱᱠᱩ ᱫᱚ ᱤᱧ ᱫᱟᱫᱟ ᱛᱟᱠᱚ ᱠᱟᱱᱟ, ᱚᱠᱟ ᱤᱧ ᱵᱚᱭᱦᱟ᱾ ᱤᱨᱤᱞ ᱠᱚᱲᱟ ᱛᱟᱠᱚ? ᱟᱪᱪᱷᱟ᱾ ᱟᱪᱪᱷᱟ᱾ 5 ᱥᱟᱞ ᱜᱤᱧ ᱦᱩᱭ ᱠᱟᱱᱟ᱾ ᱪᱤᱠᱟ ᱩᱱᱠᱩ ᱨᱚᱜᱟ ᱠᱚ ᱞᱟᱹᱴᱩ ᱞᱟᱦᱟᱭᱮᱱᱟ? ᱩᱱᱠᱩ ᱫᱚᱠᱚ ᱩᱥᱩᱞ ᱵᱟᱹᱲᱛᱤ ᱠᱟᱱᱟ᱾ ᱟᱹᱰᱤ ᱠᱷᱟᱨᱟᱯ ᱮᱢ ᱵᱩᱡᱷᱟᱹᱣᱟ ᱩᱱᱠᱩ᱾ ᱟᱫᱚ ᱪᱮᱫ ᱠᱟᱱᱟ? ᱢᱮᱱᱫᱟᱹᱧ ᱪᱮᱫ? ᱪᱮᱫ? ᱢᱮᱱᱫᱟᱹᱧ, ᱟᱢᱟᱜ ᱚᱠᱟ ᱦᱮᱡ ᱠᱟᱱᱟ? ᱤᱧ? ᱦᱮᱸ? ᱚᱱᱮ ᱠᱚᱪᱞᱮ ᱯᱟᱲᱟ ᱥᱮ ᱪᱮᱫ ᱯᱟᱲᱟ ᱠᱚ ᱢᱮᱛᱟᱜᱼᱟ? ᱚᱱᱟ ᱯᱟᱲᱟ ᱨᱮ ᱦᱮᱡ ᱠᱟᱱᱟ ᱤᱧ ᱫᱚ ᱢᱮᱞᱟᱧ ᱧᱮᱞ᱾ ᱠᱚᱪᱞᱮ ᱯᱟᱲᱟ ᱫᱚ ᱵᱟᱝ ᱨᱚᱜᱟ, ᱯᱚᱪᱨᱟ ᱯᱟᱲᱟ᱾ ᱯᱚᱪᱨᱟ ᱥᱮ ᱠᱚᱪᱞᱮ? ᱦᱮᱸ, ᱚᱱᱟᱜᱮ᱾ ᱚᱱᱟᱜᱮ? ᱪᱮᱫ ᱞᱟᱹᱜᱤᱫ ᱦᱮᱡ ᱠᱟᱱᱟ? ᱤᱧ? ᱦᱮᱸ? ᱪᱤᱠᱟᱹᱭᱟ, ᱱᱤᱱᱟᱹᱜ ᱫᱤᱱ ᱠᱷᱚᱱ ᱤᱧ ᱢᱚᱛᱚᱡ ᱢᱤᱱᱟᱹᱧᱟ, ᱜᱚᱜᱚ ᱦᱚᱸ ᱵᱟᱝ ᱛᱤᱧ, ᱵᱟᱵᱟ ᱦᱚᱸ ᱵᱟᱝ ᱛᱤᱧ᱾ ᱦᱮᱸᱫᱟᱭᱟ᱾ ᱚᱱᱟᱛᱮ ᱟᱹᱛᱩ ᱥᱮᱫ ᱤᱧ ᱦᱮᱡ ᱠᱟᱱᱟ ᱫᱟᱬᱟ ᱵᱟᱲᱟ᱾ ᱦᱮᱸᱫᱟᱭᱟ, ᱜᱚᱜᱚ ᱦᱚᱸ ᱵᱟᱝ ᱛᱟᱢ, ᱵᱟᱵᱟ ᱦᱚᱸ ᱵᱟᱝ ᱛᱟᱢ? ᱚ᱾ ᱠᱟᱹᱴᱤᱡ ᱨᱮᱠᱚ ᱜᱚᱡ ᱵᱟᱹᱜᱤ ᱠᱟᱣᱫᱤᱧᱟ᱾ ᱠᱟᱹᱴᱤᱡ ᱨᱮ? ᱦᱮᱸ, ᱡᱚᱠᱷᱚᱱ ᱤᱧ ᱛᱟᱦᱮᱸ ᱠᱟᱱᱟ, ᱩᱱ ᱥᱚᱢᱚᱭ ᱠᱚ ᱜᱚᱡ ᱵᱟᱹᱜᱤ ᱠᱟᱣᱫᱤᱧᱟ᱾ ᱚᱱᱟ ᱦᱚᱸᱢ ᱫᱤᱥᱟᱹᱭᱮᱫᱟ, ᱜᱚᱡ ᱮᱱᱟ ᱟᱢ ᱜᱚᱜᱚ? ᱟᱫᱚ ᱠᱚ ᱞᱟᱹᱭ ᱠᱟᱱᱟ ᱟᱹᱛᱩ ᱨᱮᱱ ᱦᱚᱲ, "ᱢᱟᱹᱭ, ᱟᱢ ᱫᱚ ᱠᱟᱹᱴᱤᱡ ᱮᱢ ᱛᱟᱦᱮᱸ ᱠᱟᱱᱟ ᱟᱨ ᱩᱱ ᱡᱚᱠᱷᱟᱡ ᱜᱮ ᱟᱢ ᱜᱚᱜᱚ ᱟᱢ ᱵᱟᱵᱟ ᱛᱟᱹᱠᱤᱱ ᱜᱚᱡ ᱮᱱᱟ᱾" ᱚᱱᱠᱟᱱ ᱜᱮ ᱡᱚᱢ ᱟᱠᱟᱫ ᱠᱟᱱᱟᱭ ᱜᱚᱡ ᱵᱚᱸᱜᱟᱭᱟ᱾ ᱮᱭ! ᱤᱧ ᱫᱚ ᱵᱟᱹᱧ ᱡᱚᱢ ᱠᱟᱜ ᱠᱤᱱᱟ᱾ ᱦᱮᱸ? ᱟᱪᱪᱷᱟ, ᱟᱪᱪᱷᱟ, ᱢᱮᱱᱫᱟᱹᱧ ᱟᱢᱟᱜ ᱧᱩᱛᱩᱢ ᱞᱟᱹᱭ ᱛᱟᱢ ᱥᱮ᱾ ᱤᱧᱟᱹᱜ ᱧᱩᱛᱩᱢ? ᱪᱤᱞᱤ ᱱᱩᱭ ᱭᱟ ᱯᱟᱹᱠᱩᱲ ᱨᱮᱱ ᱯᱟᱜᱽᱞᱤ ᱠᱟᱱᱟ ᱥᱮ ᱪᱮᱫ? ᱮᱭ, ᱚᱱᱠᱟ ᱵᱟᱢ ᱢᱤᱛᱟᱹᱧᱟ, ᱵᱩᱡᱷᱟᱹᱣ? ᱤᱧᱟᱹᱜ ᱧᱩᱛᱩᱢ ᱮᱢ ᱟᱸᱡᱚᱢᱟ? ᱚᱠᱚᱭ ᱛᱚᱵᱮ ᱟᱢ ᱜᱚᱜᱚ? ᱮᱭ! ᱤᱧ ᱜᱚᱜᱚᱭ ᱜᱚᱡ ᱠᱟᱱᱟ᱾ ᱤᱧ ᱜᱚᱜᱚ ᱠᱟᱛᱷᱟ ᱟᱞᱚᱢ ᱨᱚᱲᱟ᱾ ᱚᱱᱟ ᱧᱩᱛᱩᱢ ᱠᱟᱱ ᱟᱢᱟᱜ? ᱤᱧᱟᱹᱜ? ᱦᱮᱸ, ᱟᱢ ᱢᱟᱢᱟ ᱜᱚᱜᱚᱣᱟᱜ᱾ ᱤᱧᱟᱹᱜ ᱧᱩᱛᱩᱢ ᱵᱟᱝ? ᱦᱮᱸ᱾ ᱡᱷᱩᱢᱨᱤ᱾ ᱦᱮᱸ? ᱡᱷᱩᱢᱨᱤ᱾ ᱟᱢᱟᱜ ᱧᱩᱛᱩᱢ ᱫᱚ ᱡᱷᱤᱸᱡᱤᱨᱤ᱾ ᱚᱱᱟ ᱫᱚ ᱵᱟᱝ᱾ ᱡᱷᱩᱢᱨᱤ᱾ ᱪᱮᱫ? ᱡᱷᱩᱢᱨᱤ᱾ ᱱᱩᱭᱟᱜ ᱧᱩᱛᱩᱢ ᱦᱩᱭᱩᱜ ᱠᱟᱱᱟ ᱰᱩᱢᱨᱤ᱾ ᱮᱭᱟ, ᱰᱩᱢᱨᱤ ᱫᱚ ᱵᱟᱝ᱾ ᱦᱮᱸᱫᱟᱭᱟ, ᱚᱱᱟ ᱰᱩᱢᱨᱤ᱾ ᱰᱩᱢᱨᱤ ᱫᱚ ᱵᱟᱝ᱾ ᱛᱚᱵᱮ? ᱡᱷᱩᱢᱨᱤ᱾ ᱳ, ᱡᱷᱤᱸᱡᱤᱨᱤ᱾ ᱡᱷᱩᱢᱨᱤ᱾ ᱳ, ᱳ, ᱳ᱾ ᱞᱟᱹᱴᱩ ᱟᱞᱚᱢ ᱜᱟᱸᱡᱮᱲᱚᱜᱼᱟ ᱭᱟ᱾ ᱡᱷᱩᱢᱨᱤ᱾ ᱡᱷᱩᱢᱨᱤ᱾ ᱢᱮᱱᱫᱟᱹᱧ ᱪᱮᱫ? ᱟᱢ ᱢᱚᱛᱚᱡ ᱜᱮᱭᱟ? ᱦᱮᱸ, ᱟᱹᱞᱤᱧ ᱢᱚᱛᱚᱡ ᱜᱮ᱾ ᱦᱳ, ᱟᱫᱚ ᱢᱮᱱᱫᱟᱹᱧ ᱪᱮᱫ? ᱵᱟᱢ ᱨᱩᱣᱟᱹ ᱜᱮᱭᱟ? ᱤᱧ? ᱦᱮᱸ? ᱠᱷᱟᱡ ᱫᱚ᱾ ᱥᱟᱹᱨᱤ ᱜᱮ? ᱡᱤᱨᱟᱹ ᱰᱟᱺᱜᱩᱣᱟᱹ᱾ ᱦᱮᱸ? ᱡᱤᱨᱟᱹ ᱰᱟᱺᱜᱩᱣᱟᱹ᱾ ᱣᱟ! ᱟᱪᱪᱷᱟ᱾ ᱦᱮᱸ? ᱟᱨ ᱟᱢᱟᱜ ᱧᱩᱛᱩᱢ? ᱚᱠᱚᱭᱟᱜ ᱧᱩᱛᱩᱢ? ᱦᱮᱸ? ᱦᱮᱸ, ᱜᱚᱜᱚ ᱦᱚᱲ ᱧᱩᱛᱩᱢ᱾ ᱵᱟᱵᱟ ᱦᱚᱲ ᱧᱩᱛᱩᱢ᱾ ᱵᱟᱵᱟ ᱦᱚᱲ ᱧᱩᱛᱩᱢ? ᱦᱮᱸ᱾ ᱧᱩᱛᱩᱢ, ᱧᱩᱛᱩᱢ ᱦᱚᱭᱟ᱾ ᱦᱮᱸ, ᱢᱮᱱᱫᱟᱹᱧ ᱟᱢᱟᱜ ᱧᱩᱛᱩᱢ ᱫᱚ ᱪᱮᱫ ᱠᱟᱱᱟ? ᱟᱢᱟᱜ ᱧᱩᱛᱩᱢ ᱫᱚ ᱪᱮᱫ ᱠᱟᱱᱟ ᱭᱟ? ᱞᱟᱹᱭ ᱢᱮ᱾ ᱟᱢᱟᱜ ᱧᱩᱛᱩᱢ ᱪᱮᱫ ᱠᱟᱱᱟ? ᱟᱢᱟᱜ ᱧᱩᱛᱩᱢ ᱪᱮᱫ ᱠᱟᱱᱟ ᱱᱚᱝᱠᱟ? ᱦᱚᱨᱚᱨ ᱵᱟᱢ ᱵᱩᱡᱷᱟᱹᱣᱟ? ᱞᱮ, ᱤᱧ ᱜᱮ ᱠᱩᱞᱤ ᱫᱤᱧ ᱠᱟᱱᱟ᱾ ᱩᱱᱠᱩ ᱠᱚ ᱵᱩᱡᱷᱟᱹᱣᱟ, ᱵᱩᱡᱷᱟᱹᱣᱟ ᱠᱚ ᱥᱮ ᱦᱳ᱾ ᱟᱪᱪᱷᱟ, ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ, ᱚᱠᱚᱭ ᱧᱩᱛᱩᱢ ᱞᱟᱹᱭ ᱫᱤᱧᱟ ᱭᱟ? ᱵᱟᱭ ᱫᱤᱥᱟᱹᱭ ᱨᱚᱜᱟ᱾ ᱤᱧᱟᱹᱜ ᱧᱩᱛᱩᱢ? ᱦᱳᱭ᱾ ᱥᱮ ᱟᱢᱟᱜ ᱧᱩᱛᱩᱢ? ᱟᱢᱟᱜ ᱧᱩᱛᱩᱢ? ᱤᱧᱟᱹᱜ ᱧᱩᱛᱩᱢ ᱤᱧ ᱵᱟᱵᱟ᱾ ᱵᱟᱝ, ᱵᱟᱝ ᱦᱩᱭᱩᱜᱼᱟ ᱚᱱᱟ᱾ ᱤᱧᱟᱹᱜ ᱧᱩᱛᱩᱢ ᱦᱩᱭᱩᱜ ᱠᱟᱱᱟ ᱤᱧ ᱢᱟᱢᱟ ᱵᱟᱵᱟ᱾ ᱵᱟᱝ᱾ ᱚᱱᱟ ᱦᱚᱸ ᱵᱟᱝ᱾ ᱮᱭ! ᱟᱞᱚᱢ ᱟᱹᱣᱞᱟᱹᱣ ᱠᱚᱣᱟ᱾ ᱠᱩᱲᱤ ᱞᱮᱠᱟ ᱠᱚ ᱦᱟᱞᱚ ᱨᱟᱠᱟᱵ ᱢᱮᱭᱟ ᱪᱮᱛᱟᱱ᱾ ᱮᱭ, ᱱᱚᱰᱮ ᱢᱩᱫᱤ ᱵᱚᱠᱚᱛ ᱛᱮ ᱛᱤᱸᱜᱩ ᱠᱟᱱᱟ ᱵᱟᱝ ᱵᱷᱟᱭ? ᱮᱭ, ᱧᱩᱛᱩᱢ ᱤᱧ ᱵᱟᱹᱧ ᱞᱟᱹᱭ ᱫᱟᱲᱮᱭᱟᱜᱼᱟ? ᱤᱧ ᱧᱩᱛᱩᱢ ᱤᱧ ᱵᱟᱹᱧ ᱞᱟᱹᱭ ᱫᱟᱲᱮᱭᱟᱜᱼᱟ? ᱤᱧᱟᱹᱜ ᱧᱩᱛᱩᱢ? ᱤᱧᱟᱹᱜ ᱧᱩᱛᱩᱢ, ᱦᱳᱭ, ᱦᱳᱭ᱾ ᱤᱱᱴᱟᱨᱱᱮᱥᱱᱟᱞ ᱧᱩᱛᱩᱢ ᱭᱟ᱾ ᱤᱱᱴᱟᱨᱱᱮᱥᱱᱟᱞ? ᱦᱮᱸ, ᱤᱧᱟᱹᱜ ᱧᱩᱛᱩᱢ ᱦᱩᱭᱩᱜ ᱠᱟᱱᱟ ᱴᱳᱴᱳ᱾ ᱳ, ᱴᱳᱴᱳ! ᱥᱟᱞᱟ ᱯᱟᱜᱽᱞᱤ᱾ ᱚᱱᱟ ᱴᱳᱴᱳ ᱛᱮ ᱵᱟᱭᱟ, ᱚᱱᱟ ᱵᱚᱞ ᱴᱟᱺᱰᱤ ᱨᱮ ᱚᱱᱟ ᱵᱚᱞ ᱠᱚ ᱮᱱᱮᱡ ᱠᱟᱱ ᱚᱸᱰᱮ ᱧᱮᱞ ᱦᱮᱸ? ᱩᱱᱤᱭᱟᱜ ᱪᱮᱫ ᱦᱚᱸ ᱟᱞᱚᱢ ᱢᱮᱛᱟᱭᱟ ᱩᱱᱤ᱾ ᱤᱧ ᱜᱚᱲᱚᱢ ᱠᱟᱱᱟᱭᱟ᱾ ᱟᱢ ᱜᱚᱲᱚᱢ ᱠᱟᱱᱟᱢ? ᱦᱮᱸ᱾ ᱟᱪᱪᱷᱟ, ᱟᱫᱚᱧ ᱢᱮᱱᱫᱟ ᱵᱚᱞᱮ ᱪᱮᱫ, ᱵᱟᱰᱟᱭ? ᱪᱮᱫ? ᱰᱟᱺᱜᱩᱣᱟᱹ ᱜᱮᱭᱟᱢ? ᱤᱧ? ᱦᱮᱸ? ᱦᱮᱸ, ᱱᱤᱨᱟᱹᱭ ᱰᱟᱺᱜᱩᱣᱟᱹ᱾ ᱡᱷᱟᱠᱟᱥ ᱰᱟᱺᱜᱩᱣᱟᱹ᱾ ᱡᱷᱟᱠᱟᱥ ᱰᱟᱺᱜᱩᱣᱟᱹ? ᱦᱮᱸ᱾ ᱰᱟᱺᱜᱩᱣᱟᱹ ᱚᱲᱮᱡ᱾ ᱟᱨ? ᱰᱟᱺᱜᱩᱣᱟᱹ ᱠᱚ ᱚᱲᱮᱡ ᱜᱮᱭᱟ? ᱛᱚᱵᱮ? ᱰᱟᱺᱜᱩᱣᱟᱹ ᱟᱹᱰᱤᱭᱟᱹ᱾ ᱰᱟᱺᱜᱩᱣᱟᱹ ᱠᱚ ᱟᱹᱰᱤᱭᱟᱹ ᱠᱟᱱᱟ? ᱛᱚᱵᱮ? ᱪᱮᱫ ᱮᱢ ᱥᱚᱭᱫᱟ? ᱚᱱᱟ ᱛᱮᱜᱮ ᱟᱵᱚ ᱫᱚᱠᱚ ᱟᱹᱰᱤᱭᱟᱹ ᱪᱟᱵᱟᱣ ᱟᱠᱟᱱᱟ᱾ ᱛᱚᱵᱮ? ᱚᱱᱟ ᱛᱮᱜᱮ ᱚᱱᱟ ᱛᱷᱩ ᱛᱮ ᱮᱴᱟᱜ ᱨᱚᱲ ᱛᱩᱫᱩᱜ ᱠᱟᱱ ᱛᱟᱠᱚᱣᱟ᱾ ᱥᱟᱹᱨᱤ, ᱥᱟᱹᱨᱤ ᱜᱮ᱾ ᱨᱚᱜᱟ ᱛᱷᱩ ᱠᱟᱱᱟ ᱠᱚ᱾ ᱦᱳᱭ? ᱟᱫᱚ ᱟᱢ ᱫᱚᱢ ᱢᱮᱱᱫᱟ ᱪᱮᱫ? ᱦᱮᱸ᱾ ᱟᱢ ᱦᱚᱸ ᱰᱟᱺᱜᱩᱣᱟᱹ, ᱦᱮᱸ᱾ ᱟᱨ ᱤᱧ ᱦᱚᱸ ᱰᱟᱺᱜᱩᱣᱟᱹ᱾ ᱦᱮᱸ᱾ ᱟᱫᱚᱧ ᱢᱮᱱᱫᱟ ᱢᱤᱫ ᱫᱚᱢ ᱛᱷᱚᱲᱟ ᱜᱟᱱ᱾ ᱪᱮᱫ? ᱚᱱᱠᱟ ᱥᱩᱨ ᱵᱟᱢ ᱥᱩᱨᱟ? ᱩᱱᱤ ᱨᱚᱜᱟ ᱟᱭᱳ ᱭᱟ ᱵᱟᱭ ᱵᱩᱡᱷᱟᱹᱣ ᱫᱟ᱾ ᱦᱤᱡᱩᱜ ᱢᱮ᱾ ᱪᱮᱫ? ᱰᱚᱸᱰᱷᱚᱨ ᱵᱚᱦᱚᱜ ᱠᱟᱱᱟᱭ᱾ ᱟᱸᱡᱚᱢ ᱢᱮ, ᱵᱟᱢ ᱵᱩᱡᱷᱟᱹᱣᱟ? ᱪᱮᱫ? ᱥᱚᱨᱦᱟᱭ ᱵᱚᱞᱚ ᱠᱟᱱᱟ᱾ ᱦᱮᱸ᱾ ᱦᱟᱲᱟᱢ ᱟᱨ ᱵᱩᱲᱦᱤ ᱚᱲᱟᱜ ᱵᱷᱤᱛᱨᱤ ᱠᱤᱱ ᱵᱚᱞᱚᱭᱮᱱᱟ᱾ ᱟᱪᱪᱷᱟ᱾ ᱵᱟᱹᱴᱤ ᱯᱮᱨᱮᱡ ᱦᱟᱺᱰᱤ ᱠᱤᱱ ᱛᱟᱝ ᱠᱮᱫᱟ᱾ ᱛᱟᱝ ᱠᱮᱫᱟ ᱠᱤᱱ᱾ ᱦᱟᱲᱟᱢᱮ ᱢᱮᱱᱫᱟ, ᱪᱮᱫ ᱢᱮᱱᱫᱟ? ᱦᱟᱹᱱᱤ ᱜᱚᱲᱚᱢ ᱵᱟ ᱪᱮᱫ ᱞᱮᱠᱟᱭ ᱞᱟᱸᱫᱟᱭᱮᱫᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱟᱨ ᱵᱩᱲᱦᱤ ᱢᱮᱱᱫᱟ, ᱚᱱᱠᱟᱭᱟ ᱠᱚ? ᱚᱱᱠᱟᱭᱟ᱾ ᱚᱱᱠᱟ? ᱦᱮᱸ, ᱟᱞᱟᱝ ᱦᱚᱲ ᱚᱱᱠᱟᱭᱟ᱾ ᱟᱭᱳ ᱜᱚ ᱱᱟ, ᱱᱮᱱᱮ, ᱱᱮᱱᱮ᱾ ᱟᱫᱚ ᱢᱚᱡᱽ ᱛᱮ ᱵᱟᱢ ᱞᱟᱹᱭ ᱫᱟᱲᱮᱭᱟᱜ ᱠᱟᱱᱟ? ᱦᱮᱸ, ᱟᱢ ᱢᱟ ᱢᱤᱥ ᱠᱚᱞ ᱢᱟ ᱵᱟᱢ ᱵᱩᱡᱷᱟᱹᱣ ᱠᱚᱣᱟ᱾ ᱟᱫᱚ ᱚᱱᱠᱟ ᱜᱮᱢ ᱞᱟᱹᱭ ᱠᱮᱫ, ᱱᱮᱱᱮ, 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 ᱱᱮᱱᱮ᱾ ᱟᱫᱚ ᱟᱞᱚᱢ ᱢᱮᱱᱟ, ᱟᱢᱟᱜ ᱦᱚᱸ ᱱᱮᱱᱮ ᱛᱟᱞᱟᱝ ᱢᱮ, ᱤᱧ ᱯᱮᱯᱮ᱾ ᱴᱷᱤᱠ ᱜᱮᱭᱟ᱾ ᱢᱟ᱾ ᱠᱚ᱾ ᱟᱨ ᱪᱮᱫᱟᱜ ᱤᱧ ᱵᱟᱹᱜᱤᱭᱟᱢᱟ ᱩᱱᱠᱩ ᱟᱢ ᱫᱚ? ᱦᱳᱭ᱾ ᱱᱚᱰᱮ ᱫᱚ ᱵᱟᱞᱟᱝ ᱵᱟᱯᱞᱟ᱾ ᱛᱤᱦᱤᱧ ᱟᱢ ᱱᱚᱰᱮ ᱵᱟᱯᱞᱟ ᱠᱟᱛᱮ ᱤᱧ ᱤᱫᱤ ᱢᱮᱭᱟ ᱟᱞᱮ ᱚᱲᱟᱜ᱾ ᱵᱟᱯᱞᱟ ᱤᱧᱟ? ᱦᱮᱸ ᱭᱟ᱾ ᱮᱭ, ᱥᱟᱹᱨᱤ ᱜᱮ? ᱴᱟᱠᱟ ᱪᱮᱛᱟᱱ ᱨᱮᱢ ᱜᱤᱛᱤᱡᱚᱜᱼᱟ ᱵᱟ᱾ ᱥᱟᱹᱨᱤ ᱜᱮ? ᱦᱳᱭ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱱᱚᱜᱼᱚᱭ, ᱟᱹᱰᱤ ᱵᱟᱝ ᱢᱮᱱᱟᱜᱼᱟ᱾ ᱫᱟᱫᱟ, ᱦᱟᱱᱟ ᱢᱟᱹᱡᱷᱤ ᱛᱷᱟᱱ ᱦᱮᱱᱟᱜ? ᱦᱮᱸ᱾ ᱯᱩᱛᱲᱟ ᱟᱹᱛᱩ ᱨᱮ? ᱯᱩᱛᱲᱟ ᱟᱹᱛᱩ ᱨᱮ? ᱯᱩᱛᱲᱟ ᱟᱹᱛᱩ ᱨᱮ᱾ ᱯᱩᱛᱲᱟ ᱟᱹᱛᱩ ᱨᱮ? ᱦᱳᱭ, ᱚᱱᱟ ᱯᱩᱛᱲᱟ ᱟᱹᱛᱩ ᱨᱮ ᱢᱟᱹᱡᱷᱤ ᱛᱷᱟᱱ ᱨᱮ ᱵᱟᱯᱞᱟ᱾ ᱴᱷᱤᱠ ᱜᱮᱭᱟ᱾ ᱴᱷᱤᱠ ᱜᱮᱭᱟ? ᱫᱮᱞᱟ, ᱟᱹᱰᱤ ᱵᱟᱝ ᱢᱮᱱᱟᱜᱼᱟ᱾ ᱪᱚ᱾ ᱪᱚᱞᱚ᱾